ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱨ ᱜᱟᱭᱤᱥ, ᱛᱮᱦᱮᱧ ᱫᱚ ᱥᱮᱛᱟᱜ ᱥᱮᱛᱟᱜ ᱵᱞᱚᱜ ᱤᱧ ᱮᱛᱚᱦᱚᱵ ᱠᱟᱫ ᱛᱟᱵᱚᱱᱟ᱾ ᱟᱨ ᱯᱷᱟᱭᱱᱟᱞᱤ ᱜᱟᱭᱤᱥ, ᱛᱮᱦᱮᱧᱟᱜ ᱵᱞᱚᱜ ᱫᱚ ᱟᱹᱰᱤ ᱢᱚᱡᱽ ᱦᱩᱭᱩᱜᱼᱟ, ᱟᱨ ᱠᱚᱱᱴᱤᱱᱤᱭᱩ ᱧᱮᱞ ᱛᱮᱜᱮ ᱛᱟᱦᱮᱱ ᱛᱟᱵᱚᱱ ᱯᱮ ᱛᱮᱦᱮᱧᱟᱜ ᱵᱞᱚᱜ ᱫᱚ, ᱟᱨ ᱟᱹᱰᱤ ᱢᱚᱡᱽ ᱯᱮ ᱵᱩᱡᱷᱟᱹᱣᱟ᱾ ᱟᱨ ᱦᱚᱸᱜᱼᱚ ᱱᱚᱝᱠᱟ ᱤᱧᱟᱹᱜ ᱠᱟᱹᱢᱤ ᱰᱨᱮᱥ ᱛᱤᱧ᱾ ᱛᱚ ᱱᱤᱛᱚᱜ ᱫᱚ ᱚᱲᱟᱜ ᱨᱮᱱᱟᱜ ᱜᱮ ᱠᱟᱹᱢᱤ ᱢᱮᱱᱟᱜᱼᱟ, ᱛᱚ ᱚᱱᱟ ᱠᱚᱜᱮ ᱠᱟᱹᱢᱤ ᱦᱩᱭᱩᱜᱼᱟ᱾ ᱛᱚ ᱴᱷᱤᱠ ᱜᱮᱭᱟ, ᱱᱤᱭᱟᱹ ᱵᱞᱚᱜ ᱠᱚᱱᱴᱤᱱᱤᱭᱩ ᱧᱮᱞ ᱛᱟᱵᱚᱱ ᱯᱮ᱾ ᱟᱨ ᱛᱟᱭᱱᱚᱢ ᱥᱮᱫ ᱨᱮ ᱯᱮ ᱧᱮᱞ ᱮᱫᱟ ᱥᱤᱢᱮᱱᱴ ᱵᱚᱥᱛᱟ ᱠᱚ ᱢᱮᱱᱟᱜᱼᱟ, ᱴᱷᱤᱠ ᱜᱮᱭᱟ᱾ ᱛᱚ ᱱᱤᱭᱟᱹ ᱠᱚᱵᱚᱱ ᱪᱮᱠᱟᱭᱟ ᱛᱮᱦᱮᱧ, ᱚᱱᱟ ᱜᱮᱵᱚᱱ ᱧᱮᱞᱟ ᱱᱤᱭᱟᱹ ᱵᱞᱚᱜ ᱨᱮ᱾ ᱛᱚ ᱫᱮᱞᱟ ᱵᱚᱱ ᱧᱮᱞ ᱠᱟᱜ ᱜᱮ᱾ ᱟᱨ ᱯᱷᱟᱭᱱᱟᱞᱤ ᱜᱟᱭᱤᱥ, ᱱᱚᱜᱼᱚ ᱱᱚᱝᱠᱟ ᱤᱧ ᱜᱟᱨᱢᱟᱣ ᱪᱟᱵᱟᱣ ᱠᱟᱱᱟ᱾ ᱟᱨ ᱢᱚᱥᱞᱟ ᱞᱤᱧ ᱵᱮᱱᱟᱣ ᱮᱫᱟ ᱚᱱᱠᱟ ᱵᱟᱨ ᱦᱚᱲ, ᱟᱹᱞᱤᱧ ᱜᱮ ᱢᱟᱢᱟ ᱵᱷᱟᱹᱜᱽᱱᱟᱹ, ᱦᱮᱸ᱾ ᱟᱨ ᱱᱚᱜᱼᱚ ᱱᱚᱝᱠᱟ ᱢᱚᱥᱞᱟ ᱱᱚᱜᱼᱚ ᱱᱚᱝᱠᱟ ᱞᱤᱧ ᱟᱴᱮᱫ ᱠᱟᱫᱟ᱾ ᱟᱨ ᱱᱤᱭᱟᱹ ᱜᱮᱞᱤᱧ ᱵᱮᱱᱟᱣ ᱮᱫᱟ, ᱟᱨ ᱱᱤᱭᱟᱹ ᱜᱮ ᱰᱷᱟᱞᱟᱭ ᱦᱩᱭᱩᱜᱼᱟ ᱚᱲᱟᱜ ᱨᱮ᱾ ᱛᱚ ᱱᱟᱦᱟᱜ ᱧᱮᱞ ᱛᱟᱵᱚᱱ ᱯᱮ ᱠᱚᱱᱴᱤᱱᱤᱭᱩ ᱱᱤᱭᱟᱹ ᱵᱞᱚᱜ ᱵᱷᱤᱰᱤᱭᱳ ᱨᱮ᱾ ᱱᱚᱜᱼᱚ ᱱᱚᱝᱠᱟ ᱯᱮ ᱧᱮᱞ ᱮᱫᱟ ᱠᱟᱡᱟᱠ ᱜᱮ ᱠᱟᱹᱢᱤᱭᱮᱫ ᱛᱟᱵᱚᱱᱟ᱾ ᱱᱚᱜᱼᱚ ᱱᱚᱝᱠᱟ ᱟᱨ ᱢᱤᱫ ᱫᱷᱟᱣ ᱞᱤᱧ ᱜᱮᱫᱟ, ᱢᱤᱫ ᱫᱷᱟᱣ ᱞᱤᱧ ᱜᱮᱫ ᱠᱮᱫᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱦᱟᱸᱰᱮ ᱫᱷᱟᱹᱨᱤᱡ ᱞᱤᱧ ᱟᱴᱮᱫ ᱠᱟᱫᱟ, ᱦᱟᱱᱟ ᱟᱲᱮ ᱫᱷᱟᱹᱨᱤᱡ ᱯᱩᱨᱟᱹ᱾ ᱟᱨ ᱱᱚᱝᱠᱟ ᱢᱩᱨᱩᱠ ᱞᱤᱧ ᱠᱟᱹᱢᱤ ᱠᱟᱱᱟ᱾ ᱛᱚ ᱜᱟᱭᱤᱥ, ᱴᱷᱤᱠ ᱜᱮᱭᱟ, ᱧᱮᱞ ᱛᱮᱜᱮ ᱛᱟᱦᱮᱱ ᱯᱮ᱾ ᱠᱚᱭᱚᱜ ᱵᱮᱱ ᱱᱚᱛᱮ᱾ ᱠᱚᱭᱚᱜ ᱵᱮᱱ ᱥᱮ᱾ ᱛᱚ ᱜᱟᱭᱤᱥ, ᱱᱚᱜᱼᱚ ᱱᱚᱝᱠᱟ ᱪᱟ ᱠᱚᱞᱮ ᱧᱩ ᱵᱟᱲᱟᱭᱮᱫᱟ ᱱᱤᱛᱚᱜ ᱫᱚ, ᱟᱨ ᱪᱟ ᱠᱚ ᱧᱩ ᱵᱟᱲᱟ ᱠᱟᱛᱮ ᱜᱮ ᱱᱟᱦᱟᱜ ᱞᱮ ᱫᱷᱩᱨᱟᱹᱜᱼᱟ ᱠᱟᱹᱢᱤ᱾ ᱦᱟᱱᱟ ᱟᱲᱮ ᱨᱮ ᱢᱮᱱᱟᱭᱟ, ᱧᱮᱞᱮ ᱠᱟᱱᱟ ᱯᱮ ᱛᱟᱦᱞᱮ, ᱟᱨ ᱦᱮᱡ ᱤᱱᱟᱹ ᱟᱲᱮ ᱨᱮ ᱢᱮᱱᱟᱭᱟ ᱵᱤᱡᱚᱭ, ᱟᱨ ᱦᱮᱡ ᱤᱱᱟᱹ ᱟᱲᱮ ᱨᱮ ᱢᱮᱱᱟᱭᱟ ᱵᱟᱹᱦᱩ᱾ ᱧᱮᱞ ᱧᱟᱢᱚᱜ ᱠᱟᱱᱟ? ᱛᱚ ᱚᱱᱟ ᱟᱲᱮ ᱠᱷᱚᱱ ᱫᱚ ᱵᱟᱭ ᱧᱮᱞ ᱧᱟᱢᱚᱜ ᱠᱟᱱᱟ, ᱚᱱᱟ ᱟᱲᱮ ᱠᱷᱚᱱ ᱦᱟᱹᱱᱤ᱾ ᱛᱚ ᱩᱱᱤ ᱜᱮ ᱵᱷᱟᱱᱰᱟᱨᱤ ᱫᱚ, ᱫᱟᱠᱟ ᱩᱛᱩ ᱨᱤᱱᱤᱡ ᱫᱚ, ᱟᱨ ᱟᱞᱮ ᱫᱚ ᱠᱟᱹᱢᱤ ᱦᱚᱲ ᱡᱚᱱ ᱠᱟᱱᱟᱞᱮ ᱟᱞᱮ ᱫᱚ᱾ ᱩᱱᱤ ᱜᱮ ᱢᱟᱹᱞᱤᱠ ᱠᱟᱱᱟᱭ, ᱴᱷᱤᱠ ᱜᱮᱭᱟ? ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱱᱤᱭᱟᱹ ᱵᱞᱚᱜ ᱧᱮᱞ ᱛᱮᱜᱮ ᱛᱟᱦᱮᱱ ᱛᱟᱵᱚᱱ ᱯᱮ, ᱟᱹᱰᱤ ᱢᱚᱡᱽ ᱯᱮ ᱵᱩᱡᱷᱟᱹᱣᱟ, ᱟᱹᱰᱤ ᱱᱟᱯᱟᱭ ᱯᱮ ᱵᱩᱡᱷᱟᱹᱣᱟ᱾ ᱟᱨ ᱪᱟ ᱠᱚᱞᱮ ᱧᱩ ᱵᱟᱲᱟ ᱠᱮᱫᱟ ᱱᱚᱜᱼᱚ ᱱᱚᱝᱠᱟ, ᱱᱚᱜᱼᱚ ᱱᱚᱝᱠᱟ ᱪᱟᱣᱞᱮ, ᱟᱨ ᱪᱟᱣᱞᱮ ᱫᱚ ᱱᱚᱜᱼᱚ ᱱᱚᱝᱠᱟ, ᱱᱚᱜᱼᱚ ᱱᱚᱝᱠᱟ ᱠᱷᱟᱹᱡᱟᱹᱲᱤ ᱟᱛᱟ ᱦᱩᱭ ᱠᱟᱱᱟ᱾ ᱛᱚ ᱱᱤᱭᱟᱹ ᱠᱚ ᱥᱟᱶ ᱛᱮᱜᱮ ᱧᱩ ᱵᱟᱲᱟ ᱦᱩᱭᱱᱟ ᱪᱟ ᱠᱚ᱾ ᱛᱚ ᱴᱷᱤᱠ ᱜᱮᱭᱟ᱾ ᱟᱨ ᱜᱟᱭᱤᱥ, ᱯᱷᱟᱭᱱᱟᱞᱤ ᱯᱚᱨᱮ ᱞᱟᱦᱟ ᱨᱮᱫᱚ ᱵᱟᱹᱧ ᱩᱫᱩᱜ ᱫᱟᱲᱮᱭᱟᱜ ᱯᱮ ᱛᱟᱦᱮᱱᱚᱜᱼᱟ ᱱᱟᱣᱟ ᱮᱴᱟᱜ ᱵᱞᱚᱜ ᱨᱮᱫᱚ ᱵᱷᱤᱰᱤᱭᱳ᱾ ᱛᱚ ᱱᱚᱜᱼᱚ ᱱᱚᱝᱠᱟ ᱱᱤᱭᱟᱹᱴᱟᱜ ᱚᱲᱟᱜ ᱦᱚᱸᱞᱤᱧ ᱰᱷᱟᱹᱞᱟᱹᱭ ᱠᱟᱫᱟᱞᱤᱧ, ᱟᱨ ᱱᱤᱭᱟᱹᱴᱟᱜ ᱚᱲᱟᱜ ᱦᱚᱸ ᱰᱷᱟᱹᱞᱟᱹᱭ ᱫᱚ ᱦᱩᱭ ᱵᱟᱲᱟᱭᱮᱱᱟ᱾ ᱟᱨ ᱱᱤᱭᱟᱹ ᱫᱚ ᱦᱚᱞᱟ ᱜᱮ ᱦᱩᱭ ᱠᱟᱱᱟ᱾ ᱛᱚ ᱠᱟᱹᱢᱤ ᱟᱠᱵᱟᱠ ᱠᱟᱨᱚᱱᱟᱜ ᱛᱮ ᱵᱞᱚᱜ ᱵᱷᱤᱰᱤᱭᱳ ᱦᱚᱸ ᱵᱟᱹᱞᱤᱧ ᱛᱮᱭᱟᱨ ᱫᱟᱲᱮᱭᱟᱜ ᱠᱟᱱᱟ, ᱪᱮᱫᱟᱜ ᱪᱚ ᱦᱚᱲ ᱠᱚᱢᱟᱣ ᱜᱮᱭᱟᱞᱮ ᱤᱱᱟᱹᱛᱮ᱾ ᱟᱨ ᱟᱹᱰᱤ ᱢᱟᱱᱮ ᱨᱤᱠᱥ ᱦᱩᱭᱩᱜ ᱠᱟᱱᱟ ᱠᱟᱹᱢᱤ ᱦᱚᱸ, ᱡᱚᱞᱫᱤ ᱡᱚᱞᱫᱤ ᱞᱮ ᱠᱟᱹᱢᱤᱭᱮᱫᱟ᱾ ᱟᱨ ᱱᱚᱜᱼᱚ ᱱᱚᱝᱠᱟ᱾ ᱟᱨ ᱱᱤᱛᱚᱜ ᱫᱚ ᱜᱟᱭᱤᱥ, ᱛᱮᱦᱮᱧ ᱫᱚ ᱱᱤᱭᱟᱹ ᱱᱟᱴᱟᱜ ᱚᱲᱟᱜ ᱞᱮ ᱰᱷᱟᱹᱞᱟᱹᱭᱟ᱾ ᱱᱚᱜᱼᱚᱭ ᱱᱤᱭᱟᱹ ᱨᱮ ᱜᱤᱛᱤᱞ ᱢᱮᱱᱟᱜᱼᱟ, ᱜᱤᱛᱤᱞ ᱤᱧ ᱵᱷᱚᱨᱟᱣ ᱠᱟᱫᱟ᱾ ᱟᱨ ᱫᱟᱜ ᱠᱟᱛᱮ ᱤᱧ ᱯᱟᱴᱟᱣᱟ, ᱟᱨ ᱯᱟᱴᱟᱣ ᱵᱟᱲᱟ ᱠᱟᱛᱮ ᱜᱮ ᱱᱟᱦᱟᱜ ᱠᱟᱹᱢᱤ ᱫᱚ ᱟᱨᱟᱢᱵᱚ ᱦᱩᱭᱩᱜᱼᱟ ᱱᱤᱛᱚᱜ ᱫᱚ᱾ ᱛᱚ ᱴᱷᱤᱠ ᱜᱮᱭᱟ, ᱠᱚᱱᱴᱤᱱᱤᱭᱩ ᱱᱤᱭᱟᱹ ᱵᱞᱚᱜ ᱧᱮᱞ ᱛᱟᱵᱚᱱ ᱯᱮ ᱡᱚᱛᱚ ᱮᱦᱚᱵ ᱠᱷᱚᱱ ᱢᱩᱪᱟᱹᱫ ᱫᱷᱟᱹᱨᱤᱡ᱾ ᱛᱚ ᱱᱚᱜᱼᱚ ᱱᱚᱝᱠᱟ ᱱᱤᱭᱟᱹ ᱨᱮᱞᱮ ᱠᱟᱹᱢᱤᱭᱟ ᱛᱮᱦᱮᱧ ᱫᱚ᱾ ᱟᱨ ᱦᱟᱱᱟ ᱦᱟᱸᱰᱮ ᱡᱚᱛᱚ ᱦᱚᱲ ᱞᱮ ᱫᱩᱲᱩᱵ ᱵᱟᱲᱟᱣ ᱠᱟᱱᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱦᱮᱸ, ᱚᱸᱰᱮ ᱵᱤᱡᱚᱭ, ᱦᱮᱸ, ᱚᱸᱰᱮ ᱵᱟᱹᱜᱽᱱᱟᱹᱧ ᱠᱚᱲᱟ, ᱟᱨ ᱤᱧ ᱫᱚ ᱱᱚᱜᱼᱚ ᱱᱚᱝᱠᱟᱧ ᱡᱚᱢ ᱮᱫᱟ ᱠᱟᱸᱥᱟ ᱛᱷᱟᱹᱨᱤ ᱨᱮ, ᱤᱧ ᱫᱚ ᱟᱥᱚᱞ ᱦᱚᱲ ᱵᱚᱞᱮ᱾ ᱟᱨ ᱱᱚᱜᱼᱚ ᱱᱚᱝᱠᱟ ᱦᱟᱹᱠᱩ, ᱛᱚ ᱡᱚᱢ ᱚᱨᱫᱷᱮᱠ ᱠᱟᱹᱫᱟᱹᱧ ᱱᱩᱭ ᱫᱚ᱾ ᱟᱨ ᱱᱚᱜᱼᱚ ᱱᱚᱝᱠᱟ ᱯᱟᱯᱚᱲ, ᱛᱚ ᱱᱤᱭᱟᱹ ᱠᱚᱜᱮᱞᱮ ᱡᱚᱢ ᱮᱫᱟ ᱱᱤᱛᱚᱜ ᱥᱮᱛᱟᱜ ᱨᱮᱱᱟᱜ ᱫᱟᱠᱟ, ᱟᱨ ᱠᱟᱹᱢᱤ ᱞᱮ ᱫᱷᱩᱨᱟᱹᱜᱼᱟ᱾ ᱛᱚ ᱧᱮᱞ ᱫᱟᱯᱮ ᱱᱚᱜᱼᱚ ᱱᱚᱝᱠᱟ ᱵᱞᱚᱜ ᱟᱞᱮᱭᱟᱜ, ᱟᱨ ᱠᱚᱱᱴᱤᱱᱤᱭᱩ ᱧᱮᱞ ᱛᱮᱜᱮ ᱛᱟᱦᱮᱱ ᱯᱮ᱾ ᱟᱵᱚ ᱫᱚ ᱠᱮᱢᱮᱨᱟᱢᱮᱱ, ᱛᱚ ᱫᱮᱞᱟ ᱞᱟᱦᱟ ᱥᱮᱫ ᱵᱚᱱ ᱧᱮᱞ ᱠᱟᱜ ᱜᱮ᱾ ᱛᱚ ᱯᱷᱟᱭᱱᱟᱞᱤ ᱜᱟᱭᱤᱥ, ᱱᱚᱝᱠᱟ ᱰᱷᱟᱹᱞᱟᱹᱭ ᱞᱮ ᱪᱟᱹᱞᱩ ᱠᱟᱫᱟ᱾ ᱦᱟᱱᱮ ᱵᱤᱡᱚᱭ ᱢᱚᱥᱞᱟ ᱟᱹᱜᱩ ᱠᱮᱫᱟᱭ, ᱟᱨ ᱦᱚᱸᱜᱼᱚ ᱱᱚᱝᱠᱟ ᱩᱵ ᱫᱟᱭ, ᱦᱚᱸᱜᱼᱚ ᱱᱚᱝᱠᱟ ᱯᱮ ᱧᱮᱞ ᱮᱫᱟ᱾ ᱟᱨ ᱱᱤᱛ ᱜᱮ ᱦᱟᱸᱜ ᱵᱟᱹᱦᱩ ᱦᱚᱸ ᱟᱹᱜᱩᱭᱟᱭ᱾ ᱟᱨ ᱦᱚᱸᱜᱼᱚ ᱱᱚᱝᱠᱟ ᱠᱤᱪᱷᱩ ᱫᱚᱞᱮ ᱩᱵ ᱠᱟᱫᱟ, ᱤᱱᱟᱹ ᱟᱹᱲᱤ ᱛᱮᱞᱮ ᱩᱵ ᱠᱟᱫᱟ ᱟᱨ ᱞᱮᱵᱮᱞ ᱦᱩᱭ ᱠᱟᱱᱟ, ᱟᱨ ᱱᱤᱭᱟᱹ ᱟᱹᱲᱤ ᱫᱚ ᱵᱟᱝ ᱦᱩᱭ ᱠᱟᱱᱟ ᱞᱮᱵᱮᱞ᱾ ᱟᱨ ᱩᱱᱤ ᱵᱟᱹᱦᱩ ᱦᱮᱡ ᱮᱱᱟᱭ, ᱧᱮᱞᱮ ᱠᱟᱱᱟ ᱯᱮ, ᱧᱩᱛ ᱜᱮ ᱧᱮᱞᱚᱜ ᱠᱟᱱᱟ ᱚᱲᱟᱜ ᱫᱚ᱾ ᱱᱚᱜᱼᱚ ᱱᱚᱝᱠᱟ ᱩᱵ ᱠᱮᱫᱟᱭ᱾ ᱟᱨ ᱧᱮᱞᱮ ᱠᱟᱱᱟ ᱯᱮ, ᱯᱩᱨᱟᱹ ᱠᱟᱹᱢᱤ ᱠᱩᱲᱤ ᱠᱟᱱ ᱛᱟᱞᱮᱭᱟᱭ᱾ ᱟᱨ ᱦᱚᱸᱜᱼᱚ ᱱᱚᱝᱠᱟ ᱰᱷᱟᱹᱞᱟᱹᱭ ᱢᱚᱥᱞᱟ ᱛᱚ ᱱᱤᱭᱟᱹ ᱠᱚ ᱯᱷᱤᱱᱤᱥᱤᱝ ᱦᱩᱭᱩᱜᱼᱟ, ᱛᱚ ᱤᱧ ᱜᱤᱧ ᱯᱷᱤᱱᱤᱥᱤᱝ ᱫᱟ᱾ ᱦᱚᱸᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱚᱝᱠᱟ ᱛᱮ ᱯᱷᱤᱱᱤᱥᱤᱝ ᱦᱩᱭ ᱠᱟᱱᱟ ᱱᱤᱭᱟᱹ ᱟᱲᱮ᱾ ᱱᱤᱭᱟᱹ ᱟᱲᱮ ᱵᱟᱹᱠᱤ ᱢᱮᱱᱟᱜᱼᱟ, ᱟᱨ ᱱᱤᱭᱟᱹ ᱫᱚ ᱴᱤᱠ ᱠᱟᱱᱟ, ᱱᱤᱭᱟᱹ ᱨᱮᱱᱟᱜ, ᱱᱤᱭᱟᱹ ᱞᱮᱵᱮᱞ ᱛᱮ ᱢᱚᱥᱞᱟ ᱩᱯᱩᱜᱼᱟ᱾ ᱟᱨ ᱤᱱᱟᱹ ᱨᱮᱱᱟᱜ ᱴᱤᱠ ᱦᱚᱸ ᱱᱚᱰᱮ ᱢᱤᱫᱴᱮᱡ, ᱟᱨ ᱚᱸᱰᱮ ᱢᱤᱫᱴᱮᱡ᱾ ᱧᱮᱞ ᱫᱟᱲᱮᱭᱟᱫᱟ ᱯᱮ, ᱟᱨ ᱤᱱᱟᱹ ᱫᱚ ᱯᱟᱴᱴᱟ ᱠᱟᱱᱟ, ᱠᱮ ᱫᱚ ᱯᱷᱟᱹᱱᱴᱤ ᱠᱚ ᱢᱮᱛᱟᱜᱼᱟ᱾ ᱟᱨ ᱱᱤᱭᱟᱹ ᱜᱮ ᱱᱤᱛᱚᱜ ᱤᱧ ᱞᱮᱵᱮᱞ ᱛᱟᱵᱚᱱᱟ᱾ ᱛᱚ ᱴᱷᱤᱠ ᱜᱮᱭᱟ, ᱱᱤᱭᱟᱹ ᱠᱚᱱᱴᱤᱱᱤᱭᱩ ᱵᱞᱚᱜ ᱧᱮᱞ ᱛᱟᱵᱚᱱ ᱯᱮ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱚᱲᱟᱜ ᱯᱮ ᱧᱮᱞ ᱫᱟᱲᱮᱭᱟᱜ ᱠᱟᱱᱟ ᱚᱸᱰᱮ᱾ ᱛᱚ ᱰᱷᱟᱞᱟᱭ ᱫᱚ ᱥᱟᱹᱛ ᱮᱱ ᱛᱟᱞᱮᱭᱟ, ᱟᱨ ᱱᱚᱜᱼᱚ ᱱᱚᱝᱠᱟ ᱧᱮᱞᱚᱜ ᱠᱟᱱᱟ᱾ ᱱᱚᱜᱼᱚ ᱱᱚᱝᱠᱟ ᱰᱷᱟᱞᱟᱭ ᱦᱩᱭᱱᱟ, ᱟᱨ ᱯᱷᱤᱱᱤᱥᱤᱝ ᱠᱚᱦᱚᱸ ᱦᱩᱭ ᱵᱟᱲᱟᱭᱮᱱᱟ᱾ ᱛᱚ ᱜᱟᱭᱤᱥ, ᱚᱱᱟ ᱛᱚ ᱡᱮᱴᱟ ᱯᱮ ᱧᱮᱞ ᱧᱟᱢ ᱮᱫᱟ ᱵᱟᱣᱩᱱᱰᱟᱨᱤ, ᱱᱚᱜᱼᱚ ᱱᱚᱝᱠᱟ ᱤᱴᱟᱹ ᱨᱮᱭᱟᱜ ᱜᱟᱹᱛᱷᱱᱤ᱾ ᱛᱚ ᱱᱤᱭᱟᱹ ᱠᱚᱜᱮᱞᱤᱧ ᱯᱞᱟᱥᱴᱟᱨᱟ, ᱟᱨ ᱯᱞᱟᱥᱴᱟᱨ ᱵᱟᱲᱟ ᱠᱟᱛᱮ ᱢᱟᱱᱮ ᱥᱚᱸᱜᱮ ᱛᱮ ᱢᱟᱱᱮ ᱜᱷᱚᱞᱟ ᱨᱮᱱᱟᱜ ᱢᱟᱱᱮ ᱥᱤᱢᱮᱱᱴ ᱨᱮᱱᱟᱜ ᱰᱮᱴᱚᱞ ᱞᱤᱧ ᱢᱟᱲᱟᱣᱟ᱾ ᱛᱚ ᱴᱷᱤᱠ ᱜᱮᱭᱟ, ᱟᱨ ᱱᱚᱜᱼᱚ ᱱᱚᱝᱠᱟ ᱰᱷᱟᱹᱞᱟᱹᱭ ᱪᱟᱵᱟᱭᱮᱱᱟ, ᱟᱨ ᱱᱚᱝᱠᱟ ᱟᱹᱭᱩᱵ ᱵᱮᱞᱟ ᱪᱟᱵᱟᱭᱮᱱᱟ᱾ ᱛᱚ 2ᱴᱟ ᱵᱟᱡᱟᱜ, 2:30ᱴᱟ ᱵᱟᱡᱟᱜ ᱠᱟᱱᱟ, ᱟᱨ ᱵᱷᱤᱡᱮ ᱯᱮ ᱧᱮᱞᱮ ᱠᱟᱱᱟ, ᱦᱟᱹᱱᱤ ᱜᱮᱜᱮᱫ ᱠᱟᱱᱟᱭ ᱯᱟᱹᱯᱤᱭᱟᱹ᱾ ᱯᱟᱹᱯᱤᱭᱟᱹ ᱟᱨ ᱵᱩᱞᱩᱝ ᱞᱤᱧ ᱛᱷᱮᱯᱜᱟᱣ ᱠᱟᱛᱮ ᱞᱤᱧ ᱡᱚᱢᱟ, ᱟᱨ ᱩᱥᱟᱹᱨᱟ ᱛᱮ ᱠᱟᱹᱢᱤ ᱞᱤᱧ ᱫᱷᱩᱨᱟᱹᱜᱼᱟ ᱟᱨᱦᱚᱸ᱾ ᱛᱚ ᱴᱷᱤᱠ ᱜᱮᱭᱟ, ᱫᱮᱞᱟ ᱵᱚᱱ ᱧᱮᱞ ᱠᱟᱜ ᱞᱮᱜᱮ ᱞᱟᱦᱟ ᱥᱮᱫ ᱟᱨᱦᱚᱸ ᱪᱮᱫ ᱠᱚᱞᱤᱧ ᱠᱟᱹᱢᱤᱭᱮᱫᱟ᱾ ᱳᱠᱮ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱟᱯᱮ ᱯᱮ ᱧᱮᱞ ᱠᱮᱫᱟ ᱡᱮ ᱰᱷᱟᱹᱞᱟᱹᱭ ᱠᱚᱫᱚ ᱦᱩᱭ ᱵᱟᱲᱟᱭᱮᱱᱟ᱾ ᱟᱨ ᱰᱷᱟᱹᱞᱟᱹᱭ ᱠᱚ ᱦᱩᱭ ᱵᱟᱲᱟ ᱠᱟᱛᱮ ᱦᱚᱸ ᱱᱚᱝᱠᱟ ᱯᱤᱸᱰᱟᱹ ᱠᱚ ᱢᱟᱱᱮ ᱯᱩᱨᱟᱹ ᱰᱮᱴᱚ ᱠᱚ ᱢᱟᱲᱟᱣ ᱠᱟᱛᱮ ᱠᱚᱢᱯᱞᱤᱴ, ᱯᱩᱨᱟᱹ ᱢᱟᱱᱮ ᱚᱲᱟᱜ ᱫᱚ ᱡᱚᱛᱚ ᱞᱤᱧ ᱠᱚᱢᱯᱞᱤᱴ ᱠᱮᱫᱟ ᱱᱚᱝᱠᱟᱛᱮ᱾ ᱢᱟᱱᱮ ᱯᱮ ᱧᱮᱞ ᱮᱫᱟ ᱱᱤᱭᱟᱹ ᱚᱲᱟᱜ ᱤᱧ ᱰᱷᱟᱹᱞᱟᱹᱭ ᱞᱮᱫᱟ᱾ ᱛᱚ ᱦᱩᱭᱱᱟ, ᱚᱱᱟ ᱠᱚ ᱰᱷᱟᱹᱞᱟᱹᱭ ᱠᱟᱹᱢᱤ ᱵᱟᱲᱟ ᱠᱚᱫᱚ ᱦᱩᱭᱱᱟ᱾ ᱟᱨ ᱰᱷᱟᱹᱞᱟᱹᱭ ᱥᱟᱶᱛᱮ ᱥᱟᱶᱛᱮ ᱯᱞᱟᱥᱴᱟᱨ ᱦᱟᱞᱠᱟ ᱦᱟᱞᱠᱟ ᱢᱟᱲᱟᱣ ᱠᱟᱛᱮ ᱢᱟᱱᱮ ᱯᱞᱟᱥᱴᱟᱨ ᱠᱚ ᱢᱟᱨᱟᱣ ᱠᱟᱛᱮ ᱱᱚᱜᱼᱚ ᱱᱚᱝᱠᱟ ᱰᱟᱴᱟ ᱠᱚ ᱢᱟᱲᱟᱣ ᱵᱟᱲᱟ ᱦᱩᱭ ᱠᱟᱱᱟ᱾ ᱛᱚ ᱪᱮᱫᱠᱟ ᱧᱮᱞᱚᱜ ᱠᱟᱱᱟ, ᱱᱚᱜᱼᱚ ᱱᱚᱝᱠᱟ ᱤᱧ ᱛᱟᱭᱱᱚᱢ ᱨᱮ ᱧᱮᱞᱚᱜ ᱠᱟᱱᱟ ᱪᱮᱫᱠᱟ᱾ ᱱᱚᱜᱼᱚ ᱱᱚᱝᱠᱟ ᱯᱩᱨᱟᱹ ᱫᱟᱜ ᱛᱮᱞᱤᱧ ᱟᱹᱨᱩᱵ ᱥᱟᱯᱷᱟ ᱠᱟᱫᱟ, ᱞᱚᱦᱚᱫ ᱦᱩᱭᱩᱜᱼᱟ ᱵᱚᱞᱮ ᱠᱟᱹᱢᱤ ᱦᱩᱭ ᱥᱟᱶᱛᱮ᱾ ᱛᱚ ᱴᱷᱤᱠ ᱜᱮᱭᱟ, ᱧᱮᱞ ᱠᱮᱫᱟ ᱯᱮ ᱜᱚᱴᱟ ᱵᱞᱚᱜ, ᱟᱹᱰᱤ ᱱᱟᱯᱟᱭ, ᱟᱹᱰᱤ ᱢᱚᱡᱽ ᱤᱧ ᱵᱩᱡᱷᱟᱹᱣ ᱠᱮᱫᱟ᱾ ᱚᱱᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱠᱟᱜᱼᱟ ᱟᱨ ᱟᱹᱞᱤᱧ ᱥᱟᱯᱳᱨᱴ ᱨᱮᱯᱮ ᱛᱟᱦᱮᱱᱟ, ᱡᱟᱛᱮ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱞᱤᱧ ᱛᱮᱭᱟᱨ ᱫᱟᱲᱮᱭᱟᱜᱼᱟ ᱟᱨᱦᱚᱸ ᱟᱯᱮ ᱠᱚ ᱧᱮᱞ ᱞᱟᱹᱜᱤᱫ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ᱾ ᱵᱟᱭ ᱵᱟᱭ᱾